ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱫᱚ ᱤᱥᱟᱹᱭ ᱦᱚᱲ ᱯᱟᱭᱥᱟ ᱮᱢ ᱠᱟᱛᱮ ᱠᱚ ᱵᱮᱱᱟᱣᱮᱫ ᱠᱚᱣᱟ, ᱱᱚᱣᱟ ᱴᱚᱯᱤᱠ ᱨᱮᱵᱚᱱ ᱜᱟᱞᱢᱟᱨᱟᱜᱼᱟ᱾ ᱥᱟᱹᱨᱤᱜᱮ ᱤᱥᱟᱹᱭ ᱫᱚ ᱯᱟᱭᱥᱟ ᱮᱢ ᱠᱟᱛᱮ ᱠᱚ ᱵᱮᱱᱟᱣᱮᱫ ᱠᱚᱣᱟ ᱥᱮ ᱟᱹᱣᱲᱤᱭᱟᱜ ᱠᱚ ᱞᱟᱹᱭ ᱵᱟᱲᱟᱭᱟ? ᱛᱚ ᱱᱚᱣᱟ ᱴᱚᱯᱤᱠ ᱨᱮᱜᱮ ᱛᱮᱦᱮᱧ ᱟᱵᱚ ᱵᱚᱱ ᱜᱟᱞᱢᱟᱨᱟᱜᱼᱟ᱾ ᱟᱨ ᱵᱟᱲᱟᱭ ᱨᱮᱭᱟᱜ ᱵᱚᱱ ᱠᱩᱨᱩᱢᱩᱴᱩᱭᱟ ᱡᱮ ᱯᱟᱭᱥᱟ ᱮᱢ ᱠᱟᱛᱮ ᱥᱟᱹᱨᱤ ᱜᱮᱠᱚ ᱤᱥᱟᱹᱭᱮᱫ ᱠᱚᱣᱟ ᱥᱮ ᱟᱹᱣᱲᱤᱭᱟᱜ ᱱᱚᱣᱟ ᱫᱚᱠᱚ ᱞᱟᱹᱭ ᱵᱟᱲᱟᱭᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱮ ᱡᱟᱹᱥᱛᱤ ᱠᱟᱭ ᱛᱮᱫᱚ ᱟᱹᱣᱲᱤᱭᱟᱜ ᱠᱟᱛᱷᱟ ᱠᱚᱜᱮ ᱵᱷᱟᱭᱨᱟᱞᱚᱜ ᱛᱟᱦᱮᱱᱟ᱾ ᱛᱚ ᱚᱱᱟ ᱞᱮᱠᱟᱜᱮ ᱛᱮᱦᱮᱧ ᱟᱵᱚ ᱱᱚᱣᱟ ᱵᱷᱤᱰᱤᱭᱳ ᱨᱮᱵᱚᱱ ᱵᱟᱲᱟᱭ ᱨᱮᱭᱟᱜ ᱵᱚᱱ ᱠᱩᱨᱩᱢᱩᱴᱩᱭᱟ ᱡᱮ ᱤᱥᱟᱹᱭ ᱠᱚ ᱵᱮᱱᱟᱣᱮᱫ ᱠᱚᱣᱟ, ᱪᱮᱫ ᱞᱟᱹᱜᱤᱫ ᱠᱚ ᱵᱮᱱᱟᱣᱮᱫ ᱠᱚᱣᱟ ᱟᱨ ᱪᱮᱫ ᱞᱟᱹᱜᱤᱫ ᱠᱚ ᱵᱮᱱᱟᱣ ᱦᱚᱪᱚᱜ ᱠᱟᱱᱟ, ᱟᱨ ᱥᱟᱹᱨᱤᱜᱮ ᱤᱥᱟᱹᱭᱚᱜ ᱞᱟᱹᱜᱤᱫ ᱫᱚ ᱯᱟᱭᱥᱟ ᱧᱟᱢᱚᱜ ᱠᱟᱱᱟ ᱥᱮ ᱟᱹᱣᱲᱤᱭᱟᱜ ᱠᱚ ᱞᱟᱹᱭ ᱵᱟᱲᱟᱭ ᱛᱟᱦᱮᱱᱟ᱾ ᱛᱚᱵᱮ ᱜᱟᱛᱮ ᱠᱚ, ᱧᱮᱞ ᱟᱵᱚᱱ ᱫᱩᱱᱤᱭᱟᱹ ᱨᱮ ᱯᱟᱭᱥᱟ ᱛᱮ ᱡᱟᱦᱟᱱᱟᱜ ᱜᱮᱵᱚᱱ ᱠᱤᱨᱤᱧᱮᱫ ᱠᱟᱱ, ᱚᱱᱟ ᱛᱤᱱᱟᱹᱜ ᱫᱤᱱ ᱪᱟᱞᱟᱜ ᱠᱟᱱᱟ? ᱚᱱᱟ ᱫᱚ ᱰᱷᱮᱨ ᱫᱤᱱ ᱫᱚ ᱵᱟᱝ ᱪᱟᱞᱟᱜᱼᱟ, 1 ᱢᱟᱹᱦᱱᱟᱹ, 2 ᱢᱟᱹᱦᱱᱟᱹ, 1 ᱫᱤᱱ, 2 ᱫᱤᱱ, ᱡᱟᱦᱟᱸ ᱞᱮᱠᱟᱱᱟᱜ ᱜᱮ ᱯᱟᱭᱥᱟ ᱮᱢ ᱠᱟᱛᱮᱢ ᱠᱤᱨᱤᱧᱮᱫ ᱥᱮᱢ ᱦᱟᱛᱟᱣᱮᱫ ᱠᱟᱱ, ᱚᱱᱟ ᱫᱚ ᱰᱷᱮᱨ ᱫᱤᱱ ᱫᱚ ᱵᱟᱢ ᱪᱟᱞᱟᱣ ᱫᱟᱲᱮᱭᱟᱜᱼᱟ ᱥᱮ ᱵᱟᱝ ᱪᱟᱞᱟᱜᱼᱟ᱾ ᱱᱚᱣᱟ ᱫᱚ ᱥᱟᱱᱟᱢ ᱦᱚᱲ ᱵᱚᱱ ᱵᱟᱲᱟᱭ ᱜᱮᱭᱟ᱾ ᱚᱱᱟ ᱞᱮᱠᱟᱜᱮ ᱫᱷᱚᱨᱚᱢ ᱦᱚᱸ ᱥᱮ ᱡᱟᱦᱟᱱᱟᱜ ᱜᱮ ᱫᱷᱚᱨᱚᱢ ᱥᱮ ᱥᱚᱢᱵᱚᱱᱫᱷᱤᱛ ᱡᱚᱵᱚᱨᱡᱚᱥᱛᱤ ᱥᱮ ᱯᱟᱭᱥᱟ ᱴᱟᱠᱟ ᱮᱢ ᱠᱟᱛᱮ ᱫᱚ ᱚᱠᱚᱭ ᱦᱚᱲ ᱦᱚᱸ ᱵᱟᱢ ᱵᱚᱫᱚᱞ ᱫᱟᱲᱮᱭᱟᱭᱟ᱾ ᱤᱧ ᱢᱤᱫᱴᱮᱱ ᱤᱧ ᱠᱩᱠᱞᱤᱧ ᱫᱚᱦᱚᱭᱮᱫ ᱠᱟᱱ ᱛᱟᱵᱚᱱᱟ, ᱡᱮ ᱢᱮᱱᱛᱮ ᱡᱟᱦᱟᱸᱭ ᱦᱚᱲ ᱜᱮ ᱟᱵᱚ ᱱᱤᱛᱚᱜ ᱱᱚᱣᱟ ᱵᱷᱤᱰᱤᱭᱳ ᱵᱚᱱ ᱧᱮᱞᱮᱫ ᱠᱟᱱ, ᱪᱮᱫ ᱟᱢ ᱡᱩᱫᱤ ᱡᱟᱦᱟᱸᱭ ᱯᱚᱭᱥᱟᱭ ᱮᱢᱟᱢ ᱠᱷᱟᱱ ᱟᱢᱟᱜ ᱫᱷᱚᱨᱚᱢᱮᱢ ᱵᱚᱫᱚᱞᱟ? ᱟᱢ 1-2 ᱞᱟᱠᱷ ᱴᱟᱠᱟᱭ ᱮᱢᱟᱜ ᱢᱮᱭᱟ, ᱟᱨ ᱪᱮᱫ ᱟᱢ ᱡᱟᱦᱟᱸ ᱫᱷᱚᱨᱚᱢ ᱨᱮ ᱱᱤᱛᱚᱜ ᱢᱮᱱᱟᱢᱟ ᱥᱮ ᱡᱟᱦᱟᱸᱭ ᱵᱚᱸᱜᱟ ᱵᱩᱨᱩᱢ ᱫᱮᱵᱟ ᱥᱮᱵᱟ ᱟᱠᱚ ᱠᱟᱱᱟ, ᱪᱮᱫ ᱟᱢ ᱚᱱᱟᱢ ᱤᱠᱟᱹ ᱠᱟᱛᱮ ᱤᱥᱟᱹᱭ ᱫᱷᱚᱨᱚᱢ ᱨᱮᱢ ᱦᱤᱡᱩᱜᱚᱜ? ᱛᱤᱥ ᱦᱚᱸ ᱵᱟᱢ ᱦᱤᱡᱩᱜᱼᱟ᱾ ᱱᱤᱦᱟᱹᱛᱤ ᱟᱢᱮᱢ ᱢᱮᱱᱟ, "ᱵᱟᱝ, ᱤᱧ ᱫᱚ ᱵᱟᱹᱧ ᱪᱟᱞᱟᱜᱼᱟ, ᱪᱮᱫᱟᱜ ᱥᱮ ᱤᱧ ᱫᱚ ᱡᱟᱦᱟᱸᱴᱟᱜ ᱫᱷᱚᱨᱚᱢ ᱨᱮ ᱱᱤᱛᱚᱜ ᱢᱤᱱᱟᱹᱧᱟ, ᱚᱱᱟᱜᱮ ᱤᱧ ᱞᱟᱹᱜᱤᱫ ᱫᱚ ᱵᱮᱥ ᱢᱮᱱᱟᱜᱼᱟ, ᱚᱱᱟᱜᱮ ᱤᱧ ᱞᱟᱹᱜᱤᱫ ᱫᱚ ᱴᱷᱤᱠ ᱢᱮᱱᱟᱜᱼᱟ᱾" ᱛᱚ ᱴᱷᱤᱠ ᱱᱚᱝᱠᱟ ᱜᱮ ᱢᱮᱱᱟᱜᱼᱟ᱾ ᱱᱚᱣᱟ ᱫᱩᱱᱤᱭᱟᱹ ᱨᱮ ᱛᱤᱱᱟᱹᱜ ᱦᱚᱲ ᱠᱚ ᱤᱥᱟᱹᱭᱚᱜ ᱠᱟᱱᱟ, ᱯᱟᱭᱥᱟ ᱞᱟᱞᱚᱪ ᱛᱮᱫᱚ ᱵᱟᱝ᱾ ᱟᱨ ᱥᱮ ᱤᱥᱟᱹᱭ ᱦᱚᱲ ᱫᱚ ᱯᱟᱭᱥᱟ ᱫᱚ ᱵᱟᱠᱚ ᱮᱢᱚᱜ ᱠᱟᱱᱟ᱾ ᱯᱟᱭᱥᱟ ᱠᱚ ᱧᱟᱢᱟ ᱚᱠᱟᱨᱮ ᱡᱮ ᱢᱮᱱᱛᱮ ᱩᱱᱠᱩ ᱯᱚᱭᱥᱟ ᱠᱚ ᱦᱟᱹᱴᱤᱧ ᱵᱟᱲᱟᱭᱟ? ᱛᱚ ᱱᱚᱣᱟ ᱫᱚ ᱮᱠᱮᱱ ᱟᱹᱣᱲᱤᱭᱟᱜ ᱠᱟᱱᱟ, ᱱᱚᱣᱟ ᱫᱚ 100% ᱱᱚᱣᱟ ᱫᱚ ᱟᱹᱣᱲᱤᱭᱟᱜ ᱠᱟᱱᱟ᱾ ᱯᱟᱭᱥᱟ ᱮᱢ ᱠᱟᱛᱮ ᱫᱚ ᱚᱠᱚᱭ ᱦᱚᱸ ᱵᱟᱠᱚ ᱤᱥᱟᱹᱭᱮᱫ ᱠᱚᱣᱟ ᱟᱨ ᱵᱟᱝ ᱫᱚᱠᱚ ᱤᱥᱟᱹᱭᱚᱜᱼᱟ᱾ ᱡᱩᱫᱤ ᱯᱟᱭᱥᱟ ᱮᱢ ᱠᱟᱛᱮ ᱠᱚ ᱤᱥᱟᱹᱭ ᱠᱚᱜᱼᱟ, ᱛᱚ 2-3 ᱫᱤᱱ ᱵᱟᱫ ᱫᱚ ᱟᱨᱦᱚᱸ ᱩᱱᱠᱩ ᱠᱚ ᱵᱤᱫᱤᱱ ᱨᱩᱣᱟᱹᱲᱚᱜᱼᱟ, ᱥᱮ ᱡᱟᱦᱟᱸ ᱫᱷᱚᱨᱚᱢ ᱠᱷᱚᱡ ᱠᱚ ᱦᱮᱡ ᱟᱠᱟᱱᱟ ᱚᱱᱟ ᱫᱷᱚᱨᱚᱢ ᱨᱮᱠᱚ ᱨᱩᱣᱟᱹᱲᱚᱜᱼᱟ᱾ ᱱᱚᱣᱟ ᱠᱨᱤᱥᱪᱟᱱ ᱫᱷᱚᱨᱚᱢ ᱥᱮ ᱤᱥᱟᱹᱭ ᱫᱷᱚᱨᱚᱢ ᱨᱮᱫᱚ ᱩᱱᱠᱩ ᱩᱱ ᱚᱠᱛᱮ ᱠᱚ ᱦᱤᱡᱩᱜ ᱠᱟᱱᱟ ᱡᱟᱦᱟᱸ ᱛᱤᱱ ᱨᱮ ᱩᱱᱠᱩᱣᱟᱜ ᱡᱤᱭᱚᱱ ᱨᱮ ᱟᱹᱰᱤ ᱫᱩᱠ ᱛᱟᱠᱞᱤᱯ ᱛᱮᱠᱚ ᱛᱟᱦᱮᱱᱚᱜ ᱠᱟᱱᱟ, ᱟᱹᱰᱤ ᱢᱩᱥᱠᱤᱞ ᱨᱮᱠᱚ ᱛᱟᱦᱮᱱ ᱠᱟᱱᱟ᱾ ᱩᱱ ᱥᱚᱢᱚᱭ ᱨᱮ ᱩᱱᱠᱩ ᱱᱚᱣᱟ ᱤᱥᱟᱹᱭ ᱫᱷᱚᱨᱚᱢ ᱨᱮᱱ ᱡᱟᱦᱟᱸᱭ ᱟᱹᱜᱩᱣᱟ ᱠᱚ ᱠᱟᱱᱟ ᱠᱚ ᱥᱮ ᱠᱚ ᱟᱹᱭᱩᱨ ᱠᱚ ᱠᱟᱱᱟ, ᱩᱱᱠᱩ ᱴᱷᱮᱱ ᱠᱚ ᱧᱟᱯᱟᱢ ᱠᱟᱱᱟ ᱟᱨ ᱚᱱᱟ ᱫᱩᱠ ᱚᱠᱛᱮ ᱨᱮ ᱩᱱᱠᱩ ᱯᱚᱨᱢᱮᱥᱣᱚᱨ ᱵᱟᱠᱷᱨᱟ ᱛᱮᱠᱚ ᱞᱟᱹᱭ ᱟᱠᱚ ᱠᱟᱱᱟ, ᱤᱥᱚᱨ ᱵᱟᱵᱟ ᱵᱟᱠᱷᱨᱟ ᱛᱮᱠᱚ ᱞᱟᱹᱭ ᱟᱠᱚ ᱠᱟᱱᱟ᱾ ᱟᱨ ᱩᱱᱠᱩ ᱫᱚ ᱤᱥᱚᱨ ᱵᱟᱵᱟ ᱴᱷᱮᱱ ᱨᱚᱲ ᱨᱟᱜ ᱠᱟᱛᱮ ᱠᱚ ᱵᱤᱱᱛᱤᱭᱮᱫᱟ ᱥᱮ ᱟᱠᱚᱣᱟᱜ ᱫᱩᱠ ᱛᱟᱠᱞᱤᱯ ᱠᱚ ᱞᱟᱹᱭᱮᱫ ᱠᱟᱱᱟ᱾ ᱟᱨ ᱩᱱᱠᱩ ᱩᱱᱨᱮ ᱥᱟᱱᱛᱤ ᱠᱚ ᱧᱟᱢ ᱮᱫᱟ᱾ ᱟᱠᱚᱣᱟᱜ ᱛᱤᱱᱟᱹᱜ ᱫᱩᱠ ᱠᱚᱥᱴᱚ ᱛᱟᱦᱮᱱ ᱠᱟᱱᱟ, ᱚᱱᱟ ᱵᱟᱹᱭ ᱵᱟᱹᱭ ᱛᱮ ᱪᱟᱵᱟᱜ ᱠᱟᱱ ᱛᱟᱠᱚᱣᱟ ᱟᱨ ᱥᱩᱞᱩᱠ ᱥᱟᱱᱛᱤ ᱛᱮᱠᱚ ᱛᱟᱦᱮᱱᱚᱜ ᱠᱟᱱᱟ᱾ ᱛᱟᱵ ᱩᱱᱠᱩ ᱫᱚ ᱟᱠᱚᱣᱟᱜ ᱚᱱᱟ ᱡᱟᱦᱟᱸ ᱫᱷᱚᱨᱚᱢ ᱨᱮᱠᱚ ᱛᱟᱦᱮᱸ ᱠᱟᱱ, ᱚᱱᱟ ᱫᱷᱚᱨᱚᱢ ᱫᱚᱠᱚ ᱤᱥᱟᱹᱭ ᱫᱷᱚᱨᱚᱢ ᱨᱮᱠᱚ ᱠᱚᱱᱵᱷᱟᱨᱴ ᱮᱫᱟ ᱥᱮᱠᱚ ᱵᱚᱫᱚᱞᱚᱜ ᱠᱟᱱᱟ᱾ ᱟᱨ ᱤᱥᱟᱹᱭ ᱫᱷᱚᱨᱚᱢ ᱨᱮᱫᱚ ᱡᱟᱦᱟᱱ ᱯᱚᱭᱥᱟ ᱴᱟᱠᱟ ᱫᱚ ᱵᱟᱝ ᱧᱟᱢᱚᱜ ᱠᱟᱱᱟ᱾ ᱟᱨ ᱥᱮ ᱚᱱᱠᱟ ᱫᱚ ᱵᱟᱝ ᱚᱞ ᱠᱟᱱᱟ ᱡᱮ ᱤᱥᱟᱹᱭ ᱫᱷᱚᱨᱚᱢ ᱫᱚ ᱯᱟᱭᱥᱟ ᱴᱟᱠᱟ ᱞᱟᱹᱜᱤᱫ ᱠᱟᱱ ᱜᱮᱭᱟ ᱥᱮ ᱯᱟᱭᱥᱟ ᱴᱟᱠᱟ ᱧᱟᱢ ᱞᱟᱹᱜᱤᱫ ᱠᱟᱱ ᱜᱮᱭᱟ, ᱱᱚᱝᱠᱟ ᱫᱚ ᱵᱟᱹᱱᱩᱜ ᱟᱱᱟ᱾ ᱤᱥᱟᱹᱭ ᱫᱷᱚᱨᱚᱢ ᱨᱮᱫᱚ ᱮᱠᱢᱟᱛᱨᱚ ᱢᱮᱱᱟᱜᱼᱟ ᱜᱚᱲᱚ ᱜᱚᱯᱚᱲᱚ, ᱫᱩᱞᱟᱹᱲ ᱫᱩᱯᱩᱞᱟᱹᱲ᱾ ᱭᱟᱱᱤ ᱡᱟᱦᱟᱸᱭ ᱦᱚᱲ ᱡᱩᱫᱤ ᱫᱩᱠ ᱛᱟᱠᱞᱤᱯ ᱨᱮ ᱯᱟᱲᱟᱣ ᱟᱠᱟᱱ, ᱩᱱᱤ ᱫᱚ ᱢᱟᱨᱛᱮ ᱫᱚᱢ ᱛᱟᱠ, ᱜᱩᱡᱩᱜ ᱦᱟᱹᱵᱤᱡ ᱠᱚ ᱜᱚᱲᱚᱣᱟᱭᱟ, ᱥᱟᱛᱷ ᱨᱮ ᱠᱚ ᱛᱟᱦᱮᱱᱟ᱾ ᱡᱟᱦᱟᱸ ᱥᱮᱫ ᱜᱮᱠᱚ ᱤᱫᱤᱭᱮ, ᱩᱱᱤ ᱨᱩᱣᱟᱹᱜ ᱦᱚᱲ ᱥᱮ ᱨᱩᱣᱟᱹ ᱦᱟᱹᱥᱩ ᱚᱠᱛᱮ, ᱩᱱᱨᱮ ᱚᱱᱟ ᱤᱥᱟᱹᱭ ᱥᱚᱢᱩᱫᱟᱭ ᱨᱮᱱ ᱦᱚᱲ ᱥᱮ ᱠᱨᱤᱥᱪᱟᱱ ᱥᱳᱥᱟᱭᱴᱤ ᱨᱮᱱ ᱦᱚᱲ ᱩᱱᱤ ᱠᱚ ᱜᱚᱲᱚᱣᱟᱭᱟ᱾ ᱯᱟᱭᱥᱟ ᱴᱟᱠᱟ ᱵᱟᱹᱱᱩᱜ ᱠᱷᱟᱱ ᱪᱟᱸᱫᱟ ᱠᱟᱛᱮ ᱠᱚ ᱜᱚᱲᱚᱣᱟᱭᱟ᱾ ᱱᱚᱜᱼᱚᱭ ᱱᱚᱝᱠᱟᱛᱮ ᱩᱱᱤ ᱡᱩᱫᱤ ᱩᱱᱟᱹᱜ ᱥᱟᱯᱳᱨᱴ ᱮ ᱧᱟᱢ ᱠᱷᱟᱱ, ᱛᱚᱵᱮ ᱫᱚ ᱪᱮᱫᱟᱜ ᱵᱟᱭ ᱦᱤᱡᱩᱜᱼᱟ ᱱᱚᱣᱟ ᱫᱷᱚᱨᱚᱢ ᱨᱮ? ᱱᱚᱝᱠᱟ ᱞᱮᱠᱟᱛᱮ ᱟᱹᱰᱤᱜᱟᱱ ᱦᱚᱲ ᱦᱤᱱᱫᱩ ᱥᱮ ᱵᱤᱫᱤᱱ ᱟᱭᱢᱟ ᱦᱚᱲ ᱫᱩᱠ ᱛᱟᱠᱞᱤᱯ ᱨᱮᱠᱚ ᱯᱟᱲᱟᱜ ᱠᱟᱱᱟ᱾ ᱩᱱ ᱚᱠᱛᱮ ᱱᱚᱰᱮᱱᱟᱜ ᱡᱟᱦᱟᱸ ᱜᱚᱲᱚ ᱜᱚᱯᱚᱲᱚ ᱠᱚ ᱧᱟᱢᱮᱫ ᱠᱷᱟᱱ, ᱩᱱᱠᱩ ᱫᱚᱠᱚ ᱤᱥᱟᱹᱭᱚᱜ ᱠᱟᱱᱟ᱾ ᱟᱨ ᱚᱱᱟ ᱛᱮᱜᱮ ᱫᱩᱵᱟᱨᱟ ᱩᱱᱠᱩ ᱫᱚ ᱟᱠᱚᱣᱟᱜ ᱢᱟᱨᱮ ᱫᱷᱚᱨᱚᱢ ᱥᱮ ᱢᱟᱨᱮ ᱦᱚᱨᱟ ᱛᱮ ᱵᱟᱝ ᱠᱚ ᱨᱩᱣᱟᱹᱲᱚᱜ ᱠᱟᱱᱟ᱾ ᱪᱮᱫᱟᱜ ᱱᱚᱰᱮ ᱫᱚ ᱜᱚᱲᱚ ᱜᱚᱯᱚᱲᱚ ᱢᱮᱱᱟᱜᱼᱟ᱾ ᱟᱨ ᱮᱴᱟᱜ ᱫᱷᱚᱨᱚᱢ ᱨᱮᱵᱚᱱ ᱧᱮᱞᱟ, ᱦᱩᱭ ᱫᱟᱲᱮᱭᱟᱜᱼᱟ ᱚᱱᱠᱟ ᱫᱚ ᱥᱮ ᱥᱟᱯᱳᱨᱴ ᱵᱟᱝ ᱧᱟᱢᱚᱜᱼᱟ ᱟᱵᱚᱨᱮᱱ ᱥᱚᱢᱟᱡᱽ ᱠᱷᱚᱱ᱾ ᱟᱵᱚ ᱵᱚᱱ ᱧᱮᱞᱟ ᱟᱵᱚᱣᱟᱜ ᱵᱤᱫᱤᱱ ᱫᱷᱚᱨᱚᱢ ᱨᱮ ᱥᱮ ᱢᱟᱨᱮ ᱦᱚᱨᱟ ᱨᱮ, ᱡᱮ ᱡᱚᱠᱷᱚᱱ ᱜᱮᱢ ᱨᱩᱣᱟᱹ ᱦᱟᱹᱥᱩᱜᱼᱟ, ᱡᱚᱠᱷᱚᱱ ᱜᱮ ᱟᱢᱟᱜ ᱫᱩᱠ ᱛᱟᱠᱞᱤᱯ ᱛᱟᱦᱮᱱᱟ, ᱩᱱᱨᱮ ᱟᱵᱚ ᱜᱩᱨᱩ ᱜᱚᱢᱠᱮ ᱠᱚᱴᱷᱮᱱ ᱵᱚᱱ ᱪᱟᱞᱟᱜ ᱠᱟᱱᱟ᱾ ᱟᱨ ᱩᱱᱠᱩ ᱜᱩᱨᱩ ᱜᱚᱢᱠᱮ ᱫᱚ ᱟᱵᱚ ᱟᱞᱛᱩ ᱯᱷᱟᱞᱛᱩ ᱠᱟᱛᱷᱟ ᱨᱮᱠᱚ ᱩᱞᱡᱷᱟᱹᱣᱮᱫ ᱵᱚᱱᱟ᱾ ᱟᱢ ᱫᱚ ᱢᱮᱛᱟᱵᱚᱱ ᱠᱟᱱᱟ ᱠᱚ, ᱟᱢᱨᱮᱱ ᱚᱲᱟᱜ ᱨᱮᱱ ᱦᱚᱲ ᱜᱮ ᱟᱢ ᱫᱚᱠᱚ ᱱᱚᱝᱠᱟᱭᱮᱫ ᱢᱮᱭᱟ, ᱥᱮ ᱟᱢᱨᱮᱱ ᱵᱷᱟᱹᱭ ᱜᱩᱛᱤᱭᱟᱹ ᱜᱮᱠᱚ ᱱᱚᱝᱠᱟᱭᱮᱫ ᱢᱮᱭᱟ, ᱟᱢᱨᱮᱱ ᱜᱚᱜᱚ ᱜᱮ ᱱᱚᱝᱠᱟᱭᱮᱫ ᱢᱮᱭᱟ, ᱟᱢᱨᱮᱱ ᱦᱤᱞᱤ ᱜᱮ ᱱᱚᱝᱠᱟᱭᱮᱫ ᱢᱮᱭᱟ, ᱟᱢᱨᱮᱱ ᱟᱜᱟᱞ ᱵᱟᱜᱟᱞ ᱨᱮ ᱛᱤᱱᱟᱹᱜ ᱢᱮᱱᱟᱜ ᱠᱚᱣᱟ, ᱩᱱᱠᱩ ᱜᱮ ᱟᱢ ᱱᱚᱣᱟ ᱫᱩᱠ ᱠᱚᱥᱴᱚ ᱫᱚᱠᱚ ᱩᱵ ᱟᱠᱟᱣᱟᱫ ᱢᱮᱭᱟ᱾ ᱟᱨ ᱱᱚᱝᱠᱟᱛᱮ ᱟᱵᱚ ᱫᱚ ᱪᱤᱠᱟᱹᱜ ᱠᱟᱱᱟ ᱵᱚᱱ, ᱯᱩᱨᱟᱹ ᱞᱟᱹᱲᱦᱟᱹᱭ ᱠᱟᱱᱟ ᱵᱚᱱ, ᱥᱮ ᱟᱭᱢᱟ ᱞᱮᱠᱟᱱᱟᱜ ᱴᱟᱠᱟ ᱯᱚᱭᱥᱟ ᱵᱚᱱ ᱠᱷᱚᱨᱪᱟᱭᱮᱫᱟ ᱜᱩᱨᱩ ᱠᱟᱹᱢᱨᱩ ᱯᱤᱪᱷᱮ ᱨᱮ, ᱟᱨ ᱟᱵᱚᱨᱮᱱ ᱡᱟᱦᱟᱸᱭ ᱨᱩᱜᱤ ᱠᱟᱱᱟᱭ ᱩᱱᱤ ᱨᱟᱱ ᱦᱚᱪᱚᱭ ᱥᱮᱫ ᱫᱚ ᱟᱹᱰᱤ ᱠᱚᱢ ᱜᱮᱵᱚᱱ ᱫᱷᱮᱭᱟᱱᱮᱫ ᱠᱟᱱᱟ᱾ ᱱᱚᱝᱠᱟ ᱞᱮᱠᱟᱛᱮ ᱠᱟᱹᱵᱷᱤ ᱠᱟᱹᱵᱷᱤ ᱫᱚ ᱟᱵᱚᱨᱮᱱ ᱡᱟᱦᱟᱸᱭ ᱨᱩᱜᱤ ᱠᱟᱱᱟᱭ ᱩᱱᱤ ᱦᱚᱸᱭ ᱪᱟᱵᱟ ᱩᱛᱟᱹᱨᱚᱜ ᱠᱟᱱᱟ᱾ ᱟᱨ ᱩᱱᱤ ᱪᱟᱵᱟ ᱵᱟᱫᱽ ᱫᱚ ᱟᱵᱚ ᱞᱟᱹᱲᱦᱟᱹᱭ ᱨᱮᱵᱚᱱ ᱦᱤᱡᱩᱜ ᱠᱟᱱᱟ ᱟᱨ ᱛᱟᱯᱟᱢ ᱡᱷᱟᱜᱽᱲᱟᱜ ᱠᱟᱱᱟ ᱵᱚᱱ, ᱵᱚᱭᱦᱟ ᱵᱚᱭᱦᱟ ᱵᱚᱱ ᱢᱟᱯᱟᱜ ᱜᱚᱯᱚᱡ ᱠᱟᱱᱟ, ᱵᱷᱟᱹᱭ ᱜᱩᱛᱤᱭᱟᱹ ᱥᱟᱞᱟᱜ ᱞᱟᱹᱲᱦᱟᱹᱭ ᱦᱩᱭᱩᱜ ᱠᱟᱱᱟ᱾ ᱥᱟᱱᱟᱢ ᱱᱚᱝᱠᱟᱛᱮ ᱟᱵᱚᱣᱟᱜ ᱚᱱᱟ ᱡᱟᱦᱟᱸ ᱫᱚᱠᱚ ᱢᱮᱛᱟᱜᱼᱟ ᱚᱱᱫᱷᱚᱵᱤᱥᱣᱟᱥ ᱨᱮᱵᱚᱱ ᱰᱩᱵᱩᱡᱚᱜ ᱠᱟᱱᱟ᱾ ᱤᱧ ᱵᱟᱹᱧ ᱢᱮᱱᱫᱟ ᱡᱮ ᱜᱩᱨᱩ ᱠᱟᱹᱢᱨᱩ ᱵᱟᱹᱲᱤᱡ ᱜᱮᱭᱟ ᱠᱚ, ᱩᱱᱠᱩ ᱦᱚᱸ ᱵᱟᱠᱚ ᱵᱟᱹᱲᱤᱡᱼᱟ, ᱢᱮᱱᱠᱷᱟᱱ ᱩᱱᱠᱩ ᱦᱚᱸ ᱛᱷᱚᱲᱟ ᱚᱵᱷᱚᱨ ᱥᱮ ᱮᱠᱥᱴᱨᱟ ᱠᱚ ᱞᱟᱹᱭ ᱛᱟᱦᱮᱱᱟ, ᱡᱟᱦᱟᱸ ᱛᱮᱫᱚ ᱟᱵᱚᱣᱟᱜ ᱥᱚᱢᱟᱡᱽ ᱥᱮ ᱟᱵᱚᱣᱟᱜ ᱜᱷᱟᱨᱚᱸᱡᱽ ᱵᱟᱹᱲᱤᱡᱚᱜ ᱠᱟᱱ᱾ ᱫᱮᱣᱛᱟ ᱟᱨ ᱥᱟᱭᱛᱟᱱ ᱱᱚᱣᱟ ᱫᱷᱟᱹᱨᱛᱤ ᱯᱩᱨᱤ ᱨᱮ ᱢᱮᱱᱟᱜ ᱠᱚᱜᱮᱭᱟ᱾ ᱥᱟᱭᱛᱟᱱᱟᱜ ᱠᱟᱹᱢᱤ ᱫᱚᱵᱚᱱ ᱵᱟᱲᱟᱭ ᱜᱮᱭᱟ, ᱩᱱᱠᱩ ᱫᱚ ᱩᱴᱯᱟᱴ ᱥᱮ ᱵᱟᱹᱲᱤᱡᱟᱜ ᱜᱮᱠᱚ ᱠᱟᱹᱢᱤᱭᱟ᱾ ᱢᱮᱱᱠᱷᱟᱱ ᱮᱠᱮᱱ ᱩᱱᱠᱩ ᱯᱤᱪᱷᱮ ᱨᱮ ᱛᱟᱦᱮᱸ ᱠᱟᱛᱮ ᱫᱚ ᱟᱵᱚ ᱢᱟᱱᱣᱟ ᱦᱚᱸ ᱥᱟᱭᱛᱟᱱ ᱞᱮᱠᱟ ᱵᱚᱱ ᱠᱟᱹᱢᱤ ᱵᱚᱱ ᱮᱦᱚᱵ ᱮᱫ ᱠᱟᱱᱟ᱾ ᱟᱫᱚ ᱱᱚᱣᱟ ᱠᱚᱜᱮ ᱟᱹᱰᱤ ᱫᱷᱮᱭᱟᱱ ᱮᱢᱚᱜ ᱦᱩᱭᱩᱜᱼᱟ᱾ ᱟᱨ ᱱᱚᱝᱠᱟ ᱵᱟᱹᱲᱤᱡ ᱫᱚ ᱵᱟᱝ ᱠᱟᱹᱢᱤ ᱡᱟᱹᱨᱩᱲᱟ᱾ ᱟᱵᱚ ᱯᱟᱹᱛᱭᱟᱹᱜ ᱦᱩᱭᱩᱜᱼᱟ ᱡᱮ ᱪᱚᱴ ᱨᱮᱱ ᱤᱥᱚᱨ ᱵᱟᱵᱟ ᱥᱮ ᱪᱟᱸᱫᱚ ᱵᱟᱵᱟ ᱟᱵᱚ ᱱᱚᱣᱟ ᱫᱷᱟᱹᱨᱛᱤ ᱯᱩᱨᱤ ᱛᱮ ᱟᱹᱜᱩ ᱟᱠᱟᱫ ᱵᱚᱱ ᱠᱷᱟᱡ, ᱩᱱᱤ ᱟᱵᱚ ᱛᱤᱱᱟᱹᱜ ᱫᱤᱱᱮ ᱱᱚᱣᱟ ᱫᱷᱟᱹᱨᱛᱤ ᱨᱮ ᱫᱚᱦᱚ ᱵᱚᱱᱮ ᱢᱮᱱ ᱠᱟᱫᱟ, ᱤᱱᱟᱹᱜ ᱫᱤᱱ ᱫᱚᱵᱚᱱ ᱛᱟᱦᱮᱱᱚᱜ ᱜᱮᱭᱟ᱾ ᱫᱩᱠ ᱟᱨ ᱠᱚᱥᱴᱚ ᱫᱚ ᱛᱟᱦᱮᱱ ᱜᱮᱭᱟ, ᱢᱮᱱᱠᱷᱟᱱ ᱟᱵᱚᱣᱟᱜ ᱠᱩᱨᱩᱢᱩᱴᱩ ᱛᱟᱦᱮᱱ ᱡᱟᱹᱨᱩᱲ ᱠᱟᱱᱟ ᱡᱮ ᱟᱵᱚ ᱪᱮᱫ ᱞᱮᱠᱟ ᱢᱟᱱᱣᱟ ᱠᱟᱱᱟᱧ ᱥᱮ ᱢᱟᱱᱣᱟ ᱠᱟᱱᱟ ᱵᱚᱱ, ᱚᱱᱠᱟᱜᱮ ᱢᱤᱫ ᱮᱴᱟᱜ ᱫᱷᱚᱨᱚᱢ ᱢᱟᱱᱟᱣ ᱦᱚᱲ ᱦᱚᱸᱠᱚ ᱢᱟᱱᱣᱟ ᱠᱟᱱᱟ᱾ ᱡᱚᱛᱚ ᱥᱟᱞᱟᱜ ᱟᱵᱚ ᱫᱚ ᱥᱩᱞᱩᱠ ᱥᱟᱱᱛᱤ ᱛᱮ ᱛᱟᱦᱮᱱ ᱡᱟᱹᱨᱩᱲ ᱠᱟᱱ ᱛᱟᱵᱚᱱᱟ᱾ ᱪᱮᱫᱟᱜ ᱥᱮ ᱟᱵᱚ ᱦᱚᱸ ᱩᱱᱤ ᱪᱟᱸᱫᱚ ᱥᱮ ᱩᱱᱤ ᱵᱷᱟᱜᱽᱣᱟᱱ, ᱩᱱᱤ ᱤᱥᱚᱨ, ᱩᱱᱤ ᱴᱷᱟᱹᱠᱩᱨ ᱡᱤ, ᱩᱱᱤ ᱜᱮᱭ ᱵᱮᱱᱟᱣ ᱟᱠᱟᱫ ᱵᱚᱱᱟ᱾ ᱮᱠᱮᱱ ᱧᱩᱛᱩᱢ ᱛᱮ ᱟᱞᱟᱜᱽ ᱟᱞᱟᱜᱽ ᱢᱮᱱᱟᱜ ᱛᱟᱭᱟ, ᱟᱨ ᱧᱩᱛᱩᱢ ᱫᱚ ᱱᱩᱠᱩ ᱯᱟᱠᱷᱟᱱᱰᱤ ᱫᱷᱚᱨᱚᱢ ᱥᱮ ᱯᱟᱠᱷᱟᱱᱰᱤ ᱫᱷᱚᱨᱚᱢ ᱟᱹᱭᱩᱨ ᱠᱚ ᱦᱚᱲ ᱠᱚ ᱢᱮᱱᱟᱜ ᱠᱚ ᱛᱟᱵᱚᱱᱟ᱾ ᱥᱟᱱᱟᱢ ᱫᱷᱚᱨᱚᱢ ᱨᱮᱜᱮ ᱱᱚᱝᱠᱟᱱ ᱠᱚᱫᱚ ᱢᱮᱱᱟᱜ ᱠᱚᱣᱟ, ᱡᱟᱦᱟᱸᱭ ᱫᱚ ᱟᱠᱚᱣᱟᱜ ᱡᱟᱦᱟᱸ ᱫᱷᱚᱨᱚᱢ ᱠᱚ ᱞᱟᱹᱭ ᱛᱟᱦᱮᱱ, ᱚᱱᱟᱜᱮ ᱥᱟᱱᱟᱢ ᱠᱷᱚᱱ ᱥᱚᱨᱚᱥ ᱫᱚ ᱢᱮᱱᱟᱜᱼᱟ ᱢᱮᱱᱛᱮ᱾ ᱩᱱᱠᱩ ᱫᱚ ᱮᱠᱮᱱ ᱢᱤᱫ ᱮᱴᱟᱜ ᱦᱚᱲ ᱥᱟᱞᱟᱜ ᱞᱟᱹᱲᱦᱟᱹᱭ ᱨᱮᱭᱟᱜ ᱠᱚ ᱥᱤᱠᱷᱟᱹᱣᱱᱟ ᱦᱚᱪᱚᱣᱟ, ᱵᱤᱪᱠᱚᱢ ᱫᱩᱞᱟᱹᱲ ᱫᱩᱯᱞᱟᱹᱲ ᱨᱮᱭᱟᱜ ᱫᱚ ᱵᱟᱝᱟ᱾ ᱚᱱᱟ ᱛᱮᱜᱮ ᱟᱵᱚ ᱦᱚᱲ ᱦᱚᱯᱚᱱ ᱥᱮ ᱫᱩᱱᱤᱭᱟᱹ ᱨᱮᱱ ᱥᱟᱱᱟᱢ ᱡᱟᱹᱛ ᱠᱚ ᱟᱵᱚ ᱵᱚᱱ ᱞᱟᱹᱲᱦᱟᱹᱭ ᱠᱟᱱᱟ᱾ ᱫᱩᱱᱤᱭᱟᱹ ᱨᱮ ᱛᱤᱱᱟᱹᱜ ᱫᱷᱚᱨᱚᱢ ᱠᱚ ᱢᱟᱱᱟᱣᱮᱫ ᱠᱟᱱ, ᱥᱟᱱᱟᱢ ᱫᱷᱚᱨᱚᱢ ᱨᱮᱭᱟᱜ ᱯᱩᱛᱷᱤ ᱠᱚᱨᱮ ᱡᱟᱹᱛ ᱵᱟᱠᱷᱨᱟ ᱫᱚ ᱵᱟᱝ ᱚᱞ ᱟᱠᱟᱱᱟ, ᱥᱮ ᱫᱷᱚᱨᱚᱢ ᱨᱮᱫᱚ ᱠᱳᱱᱳ ᱡᱟᱹᱛ ᱯᱟᱹᱛ ᱜᱮ ᱵᱟᱹᱱᱩᱜᱼᱟ, ᱠᱳᱱᱳ ᱪᱷᱩᱣᱟᱹᱪᱷᱩᱛ ᱜᱮ ᱵᱟᱹᱱᱩᱜᱼᱟ᱾ ᱪᱮᱫᱟᱜ ᱥᱮ ᱫᱷᱚᱨᱚᱢ ᱫᱚ ᱢᱤᱫᱴᱮᱱ ᱥᱟᱨᱵᱚᱡᱚᱱᱤᱠ ᱠᱟᱱᱟ, ᱡᱟᱦᱟᱸ ᱫᱚ ᱥᱟᱱᱟᱢ ᱦᱚᱲ ᱠᱚ ᱢᱟᱱᱟᱣ ᱫᱟᱲᱮᱭᱟᱜᱼᱟ᱾ ᱢᱮᱱᱠᱷᱟᱱ ᱟᱹᱰᱤᱜᱟᱱ ᱫᱷᱚᱨᱚᱢ ᱨᱮ ᱡᱟᱹᱛ ᱯᱟᱹᱛ ᱪᱷᱩᱣᱟᱹᱪᱷᱩᱛ ᱥᱟᱱᱟᱢᱟᱜ ᱢᱮᱱᱟᱜᱼᱟ᱾ ᱤᱥᱟᱹᱭ ᱫᱷᱚᱨᱚᱢ ᱨᱮᱫᱚ ᱱᱚᱣᱟ ᱡᱟᱹᱛ ᱯᱟᱹᱛ ᱪᱷᱩᱣᱟᱪᱷᱩᱛ ᱱᱚᱣᱟ ᱫᱚ ᱪᱮᱫ ᱦᱚᱸ ᱵᱟᱹᱱᱩᱜᱼᱟ᱾ ᱪᱮᱫᱟᱜ ᱥᱮ ᱤᱥᱟᱹᱭ ᱫᱷᱚᱨᱚᱢ ᱨᱮᱫᱚ ᱡᱟᱦᱟᱸᱭ ᱦᱚᱲ ᱜᱮᱠᱚ ᱫᱷᱚᱨᱚᱢ ᱠᱚ ᱢᱟᱱᱟᱣ ᱫᱟᱲᱮᱭᱟᱜᱼᱟ, ᱟᱨ ᱚᱱᱟ ᱨᱮᱠᱚ ᱦᱮᱡ ᱞᱮᱱᱠᱷᱟᱱ ᱩᱱᱠᱩ ᱫᱚ ᱚᱠᱟᱴᱟᱜ ᱡᱟᱹᱛᱤ ᱨᱮᱱ ᱦᱚᱸ ᱵᱟᱝ, ᱢᱤᱫᱴᱮᱱ ᱢᱟᱱᱣᱟ ᱡᱟᱹᱛᱤ ᱨᱮᱠᱚ ᱦᱤᱡᱩᱜ ᱠᱟᱱᱟ, ᱢᱟᱱᱣᱟ ᱡᱟᱹᱛ ᱨᱮᱠᱚ ᱦᱤᱡᱩᱜ ᱠᱟᱱᱟ᱾ ᱟᱨ ᱩᱱᱠᱩ ᱫᱚ ᱡᱟᱦᱟᱸᱴᱟᱜ ᱡᱟᱹᱛᱤ ᱨᱮᱱ ᱦᱚᱲ ᱜᱮᱭ ᱛᱟᱦᱮᱱ, ᱢᱤᱫ ᱨᱚᱠᱚᱢ ᱩᱱᱠᱩ ᱥᱟᱞᱟᱜ ᱠᱚ ᱵᱮᱣᱦᱟᱨ ᱮᱫᱟ, ᱡᱮ ᱩᱱᱤ ᱫᱚ ᱢᱟᱱᱣᱟ ᱡᱟᱹᱛ ᱠᱟᱱᱟᱭ, ᱢᱟᱱᱣᱟ ᱞᱮᱠᱟ ᱵᱮᱣᱦᱟᱨ ᱮᱫᱟ᱾ ᱟᱵᱚ ᱵᱚᱱ ᱵᱟᱲᱟᱭᱟ, ᱟᱭᱢᱟ ᱞᱮᱠᱟᱱ ᱵᱷᱟᱥᱟ ᱛᱮ ᱟᱭᱢᱟ ᱞᱮᱠᱟᱱ ᱵᱷᱟᱜᱽᱣᱟᱱᱟᱜ ᱧᱩᱛᱩᱢ ᱠᱚ ᱧᱩᱢ ᱛᱟᱦᱮᱱᱟ᱾ ᱟᱵᱚ ᱵᱚᱱ ᱵᱟᱲᱟᱭᱟ, ᱵᱟᱭᱵᱮᱞ ᱨᱮᱫᱚ ᱤᱥᱥᱚᱨ ᱵᱟᱵᱟ ᱥᱮ ᱯᱚᱨᱢᱮᱥᱥᱚᱨ ᱯᱤᱛᱟ, ᱥᱟᱱᱛᱟᱞ ᱥᱮ ᱦᱚᱲ ᱛᱮᱫᱚ ᱵᱚᱱ ᱢᱮᱱᱟ ᱴᱷᱟᱹᱠᱩᱨ ᱡᱤ, ᱢᱟᱨᱟᱝ ᱵᱩᱨᱩ, ᱱᱚᱝᱠᱟ ᱠᱚ ᱢᱮᱱᱟ᱾ ᱢᱮᱱᱠᱷᱟᱱ ᱢᱟᱨᱟᱝ ᱵᱩᱨᱩ ᱠᱷᱚᱱ ᱫᱚᱭ ᱢᱟᱨᱟᱝᱟ ᱴᱷᱟᱹᱠᱩᱨ ᱡᱤ᱾ ᱴᱷᱟᱹᱠᱩᱨ ᱡᱤ ᱡᱟᱦᱟᱸᱭ ᱫᱚ ᱥᱟᱱᱟᱢ ᱠᱷᱚᱱ ᱢᱟᱨᱟᱝ ᱵᱚᱸᱜᱟ ᱠᱟᱱᱟᱭ ᱥᱮ ᱢᱟᱨᱟᱝ ᱢᱟᱹᱞᱤᱠ ᱠᱟᱱᱟᱭ, ᱩᱱᱤᱜᱮ ᱱᱚᱣᱟ ᱫᱷᱟᱹᱨᱛᱤ ᱨᱮ ᱥᱮ ᱫᱩᱱᱤᱭᱟᱹ ᱨᱮᱱ᱾ ᱟᱨ ᱩᱱᱤ ᱨᱮᱱ ᱯᱟᱴ ᱠᱚ ᱠᱟᱱᱟ ᱠᱚ ᱡᱟᱦᱮᱨ ᱟᱭᱳ, ᱢᱟᱨᱟᱝ ᱵᱩᱨᱩ, ᱱᱩᱠᱩ ᱠᱚᱫᱚ᱾ ᱚᱱᱠᱟ ᱞᱮᱠᱟᱜᱮ ᱵᱷᱟᱜᱽᱣᱟᱱ ᱵᱨᱟᱦᱢᱵᱟ, ᱵᱨᱟᱦᱢᱵᱟ ᱫᱚ ᱦᱤᱱᱫᱩ ᱫᱷᱚᱨᱚᱢ ᱨᱮ ᱥᱟᱱᱟᱢ ᱠᱷᱚᱱ ᱞᱟᱹᱴᱩᱭᱤᱡ ᱠᱟᱱᱟᱭ᱾ ᱱᱩᱠᱩ ᱥᱨᱤ ᱠᱨᱤᱥᱱᱚ ᱥᱮ ᱛᱤᱱᱟᱹᱜ ᱱᱩᱠᱩ ᱢᱮᱱᱟᱜ ᱠᱚ, ᱱᱩᱠᱩ ᱠᱚᱫᱚ ᱥᱟᱱᱟᱢ ᱠᱚ ᱯᱟᱴ, ᱩᱱᱤᱭᱟᱜ ᱵᱷᱟᱜᱽ ᱠᱟᱱᱟ ᱠᱚ, ᱩᱱᱤ ᱨᱮᱱ ᱯᱟᱴ ᱠᱟᱱᱟ ᱠᱚ᱾ ᱚᱱᱠᱟ ᱞᱮᱠᱟᱜᱮ ᱟᱞᱞᱟ, ᱟᱞᱞᱟ ᱛᱟᱞᱞᱟ, ᱱᱚᱣᱟ ᱠᱚ ᱥᱟᱱᱟᱢ ᱫᱷᱚᱨᱚᱢ ᱨᱮ ᱟᱭᱢᱟ ᱞᱮᱠᱟᱱ ᱧᱩᱛᱩᱢ ᱠᱚ ᱢᱮᱱᱟᱜᱼᱟ᱾ ᱤᱥᱟᱹᱭ ᱫᱷᱚᱨᱚᱢ ᱨᱮ ᱤᱥᱚᱨ ᱵᱟᱵᱟ, ᱡᱤᱥᱩ ᱢᱟᱹᱥᱤ, ᱛᱚ ᱡᱤᱥᱩ ᱢᱟᱹᱥᱤ ᱫᱚ ᱯᱟᱴ ᱠᱟᱱᱟᱭ ᱢᱤᱫᱴᱮᱱ ᱩᱱᱤ᱾ ᱤᱥᱠᱮ ᱵᱟᱫ ᱟᱭᱢᱟ ᱰᱷᱮᱨ ᱢᱮᱱᱟᱜ ᱠᱚᱣᱟ ᱚᱱᱠᱟᱜᱮ, ᱜᱚᱜᱚ ᱢᱟᱹᱨᱤᱭᱟᱹ, ᱮᱢᱟᱱ ᱛᱮᱭᱟᱜ ᱟᱭᱢᱟ ᱞᱮᱠᱟᱱ ᱯᱟᱴ ᱠᱚ ᱢᱮᱱᱟᱜ ᱠᱚᱣᱟ, ᱢᱮᱱᱠᱷᱟᱱ ᱢᱤᱫᱴᱮᱱ ᱜᱮᱭᱟᱭ ᱤᱥᱚᱨ ᱫᱚ᱾ ᱟᱨ ᱟᱵᱚ ᱵᱟᱵᱚᱱ ᱯᱟᱹᱛᱭᱟᱹᱜ ᱠᱟᱱ ᱠᱷᱟᱡ, ᱟᱯᱱᱟᱨ ᱟᱯᱱᱟᱨ ᱨᱩᱯ ᱢᱩᱴᱷᱟᱹᱱ ᱨᱮᱵᱚᱱ ᱧᱮᱞᱚᱜ ᱢᱟ, ᱡᱮ ᱮᱴᱟᱜ ᱡᱟᱹᱛ ᱥᱮ ᱮᱴᱟᱜ ᱫᱷᱚᱨᱚᱢ ᱠᱚ ᱢᱟᱱᱟᱣᱮᱫ ᱠᱟᱱ ᱦᱚᱲ ᱪᱮᱫ ᱞᱮᱠᱟ ᱢᱮᱱᱟᱜ ᱛᱟᱠᱚᱣᱟ ᱨᱩᱯ ᱢᱩᱴᱷᱟᱹᱱ, ᱟᱨ ᱟᱯᱱᱟᱨᱟᱜ ᱨᱩᱯ ᱢᱩᱴᱷᱟᱹᱱ ᱪᱮᱫ ᱞᱮᱠᱟ ᱢᱮᱱᱟᱜᱼᱟ᱾ ᱪᱮᱫ ᱟᱵᱚ ᱫᱚᱵᱚ ᱟᱞᱟᱜᱽ ᱟᱞᱟᱜᱽ ᱜᱮᱭᱟᱵᱚᱱ? ᱢᱤᱫ ᱦᱤᱥᱟᱹᱵ ᱛᱮᱠᱚ ᱢᱮᱱᱟ, ᱵᱟᱝ, ᱟᱞᱟᱜᱽ ᱟᱞᱟᱜᱽ ᱜᱮᱭᱟᱵᱚᱱ, ᱛᱤᱱᱟᱹᱜ ᱦᱚᱲ ᱫᱷᱟᱹᱨᱛᱤ ᱨᱮ ᱢᱮᱱᱟᱜ ᱵᱚᱱᱟ, ᱟᱞᱟᱜᱽ ᱟᱞᱟᱜᱽ ᱜᱮᱭᱟᱵᱚᱱ᱾ ᱢᱮᱱᱠᱷᱟᱱ ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱟᱞᱟᱜᱽ ᱟᱞᱟᱜᱽ ᱜᱮᱭᱟᱵᱚᱱ, ᱢᱮᱱᱠᱷᱟᱱ ᱟᱵᱚ ᱫᱚ ᱢᱤᱫ ᱢᱟᱱᱣᱟ ᱠᱟᱱᱟ ᱵᱚᱱ᱾ ᱟᱨ ᱢᱟᱱᱣᱟ ᱫᱚ ᱢᱤᱫ ᱦᱚᱲ ᱜᱮ ᱵᱮᱱᱟᱣ ᱟᱠᱟᱫ ᱵᱚᱱᱟ, ᱛᱟᱵ ᱜᱮ ᱢᱤᱫ ᱢᱩᱴᱷᱟᱹᱱ ᱫᱚ ᱢᱮᱱᱟᱜ ᱵᱚᱱᱟ, ᱢᱤᱫ ᱞᱮᱠᱟ ᱫᱚ ᱢᱮᱱᱟᱜ ᱵᱚᱱᱟ᱾ ᱵᱟᱠᱷᱟᱱ ᱪᱮᱫ ᱞᱮᱠᱟ ᱡᱟᱱᱣᱟᱨ ᱠᱚ ᱢᱮᱱᱟᱜ ᱠᱚᱣᱟ, ᱚᱱᱠᱟ ᱵᱚᱱ ᱵᱷᱤᱱᱟᱹ ᱵᱷᱤᱱ ᱵᱚᱱ ᱛᱟᱦᱮᱸ ᱠᱚᱜᱼᱟ᱾ ᱟᱫᱚ ᱚᱱᱠᱟᱱ ᱠᱟᱛᱷᱟ ᱫᱚ ᱵᱟᱝ ᱠᱟᱱᱟ᱾ ᱟᱵᱚ ᱵᱚᱱ ᱯᱟᱹᱛᱭᱟᱹᱜ ᱢᱟ, ᱫᱷᱚᱨᱚᱢ ᱫᱚ ᱡᱟᱦᱟᱸᱴᱟᱜ ᱫᱷᱚᱨᱚᱢ ᱨᱮᱜᱮ ᱢᱮᱱᱟᱜ ᱵᱚᱱ, ᱵᱷᱟᱜᱮᱭᱟᱜ ᱫᱷᱚᱨᱚᱢ ᱠᱟᱱ ᱜᱮᱭᱟ᱾ ᱟᱨ ᱡᱚᱛᱚ ᱨᱮᱱ ᱵᱷᱟᱜᱽᱣᱟᱱ ᱫᱚᱭ ᱢᱤᱫᱴᱮᱱ ᱜᱮᱭᱟ, ᱥᱮᱢ ᱜᱮᱭᱟᱭ᱾ ᱱᱚᱣᱟ ᱫᱚ ᱯᱟᱹᱛᱭᱟᱹᱜ ᱦᱩᱭᱩᱜ ᱛᱟᱵᱚᱱᱟ᱾ ᱪᱮᱫᱟᱜ ᱥᱮ ᱟᱵᱚ ᱢᱟᱱᱣᱟ ᱡᱟᱹᱛ ᱡᱟᱦᱟᱸᱭ ᱠᱟᱱᱟ ᱵᱚᱱ, ᱟᱵᱚ ᱫᱚ ᱮᱠᱟᱞ ᱥᱮᱢ ᱜᱮᱭᱟᱵᱚᱱ᱾ ᱵᱷᱤᱱ ᱵᱷᱤᱱ ᱫᱷᱚᱨᱚᱢ ᱡᱟᱦᱟᱸ ᱛᱤᱱᱟᱹᱜ ᱵᱚᱱ ᱢᱟᱱᱟᱣᱮᱫ ᱠᱟᱱ ᱥᱮᱵᱚᱱ ᱯᱩᱡᱟᱹ ᱯᱟᱴᱮᱫ ᱠᱟᱱ, ᱢᱮᱱᱠᱷᱟᱱ ᱟᱵᱚᱣᱟᱜ ᱢᱟᱭᱟᱢ ᱠᱚ, ᱟᱵᱚᱣᱟᱜ ᱦᱚᱲᱢᱚ ᱠᱚ, ᱟᱵᱚᱣᱟᱜ ᱨᱩᱯ ᱢᱩᱴᱷᱟᱹᱱ ᱫᱚ ᱢᱤᱫ ᱢᱟᱱᱣᱟ ᱞᱮᱠᱟᱜᱮ ᱢᱮᱱᱟᱜ ᱛᱟᱵᱚᱱᱟ᱾ ᱟᱵᱚ ᱫᱚ ᱟᱹᱫᱤ ᱢᱟᱱᱣᱟ ᱠᱟᱱᱟ ᱵᱚᱱ᱾ ᱱᱚᱣᱟ ᱨᱮ ᱯᱟᱹᱛᱭᱟᱹᱜ ᱡᱟᱹᱨᱩᱲ ᱛᱟᱵᱚᱱᱟ᱾ ᱟᱨ ᱟᱯᱟᱥ ᱨᱮ ᱞᱟᱹᱲᱦᱟᱹᱭ ᱛᱟᱯᱟᱢ ᱫᱚ ᱵᱟᱝ ᱡᱟᱹᱨᱩᱲ ᱛᱟᱵᱚᱱᱟ᱾ ᱡᱟᱦᱟᱸᱴᱟᱜ ᱜᱮ ᱡᱟᱦᱟᱸᱭ ᱫᱷᱚᱨᱚᱢᱮ ᱢᱟᱱᱟᱣᱮᱫ ᱠᱟᱱ, ᱩᱱᱤ ᱥᱟᱞᱟᱜ ᱛᱟᱯᱟᱢ ᱡᱷᱟᱜᱽᱲᱟ ᱫᱚ ᱵᱟᱝ ᱡᱟᱹᱨᱩᱲᱟ᱾ ᱟᱨ ᱴᱟᱠᱟ ᱯᱟᱭᱥᱟ ᱮᱢ ᱠᱟᱛᱮ ᱫᱚ ᱚᱠᱚᱭᱴᱟᱜ ᱦᱚᱲ ᱦᱚᱸ ᱥᱮ ᱚᱠᱚᱭᱴᱟᱜ ᱢᱟᱱᱣᱟ ᱦᱚᱸ ᱫᱷᱚᱨᱚᱢ ᱵᱟᱢ ᱵᱚᱫᱚᱞ ᱦᱚᱪᱚ ᱫᱟᱲᱮᱭᱟᱭᱟ᱾ ᱩᱱᱤ ᱫᱚ ᱵᱟᱭ ᱵᱚᱫᱚᱞᱟ᱾ ᱟᱯᱱᱟᱨ ᱨᱮᱜᱮ ᱵᱚᱱ ᱵᱩᱡᱽ ᱢᱟ ᱥᱮᱵᱚᱱ ᱦᱩᱫᱤᱥ ᱢᱟ, ᱟᱢ ᱡᱩᱫᱤ ᱡᱟᱦᱟᱸᱭ ᱦᱚᱲ ᱯᱟᱭᱥᱟ ᱴᱟᱠᱟ ᱮᱢ ᱠᱟᱛᱮ ᱟᱢᱟᱜ ᱫᱷᱚᱨᱚᱢᱮ ᱵᱚᱫᱚᱞ ᱦᱚᱪᱚ ᱢᱮᱭᱟ, ᱪᱮᱫ ᱟᱢᱮᱢ ᱵᱚᱫᱚᱞ ᱫᱟᱲᱮᱭᱟᱜᱼᱟ? ᱵᱟᱢ ᱵᱚᱫᱚᱞ ᱫᱟᱲᱮᱭᱟᱜᱼᱟ, ᱛᱤᱥ ᱜᱮ ᱵᱟᱢ ᱵᱚᱫᱚᱞ ᱫᱟᱲᱮᱭᱟᱜᱼᱟ᱾ ᱪᱮᱫᱟᱜ ᱥᱮ ᱟᱢᱟᱜ ᱢᱚᱱᱮ ᱚᱱᱛᱚᱨ ᱡᱤᱣᱤ ᱵᱚᱫᱚᱞ ᱜᱮ ᱵᱟᱭ ᱢᱮᱱ ᱛᱟᱢᱟ ᱯᱟᱭᱥᱟ ᱮᱢ ᱠᱟᱛᱮ ᱫᱚ᱾ ᱦᱮᱸ, ᱟᱢᱮᱢ ᱵᱚᱫᱚᱞᱟ ᱩᱱ ᱚᱠᱛᱮ ᱨᱮ, ᱡᱟᱦᱟᱸ ᱛᱤᱱ ᱨᱮ ᱟᱢ ᱢᱩᱥᱤᱵᱟᱛ ᱨᱮᱢ ᱛᱟᱦᱮᱱᱟ᱾ ᱟᱨ ᱢᱩᱥᱤᱵᱟᱛ ᱨᱮ ᱡᱟᱦᱟᱸᱴᱟᱜ ᱫᱷᱚᱨᱚᱢ ᱨᱮᱱ ᱦᱚᱲ ᱥᱮ ᱚᱱᱟ ᱫᱷᱚᱨᱚᱢ ᱨᱮᱱ ᱡᱟᱦᱟᱸᱭ ᱠᱚ ᱢᱟᱱᱟᱣ ᱤᱫᱤ ᱠᱟᱱ ᱵᱷᱟᱜᱽᱣᱟᱱ ᱥᱮ ᱤᱥᱚᱨ, ᱩᱱᱤ ᱥᱟᱶ, ᱩᱱᱤ ᱴᱷᱮᱱ ᱫᱮᱵᱟ ᱥᱮᱵᱟ ᱠᱟᱛᱮ ᱟᱢ ᱡᱩᱫᱤ ᱥᱩᱠ ᱥᱟᱱᱛᱤᱢ ᱧᱟᱢ ᱠᱮᱫᱟ, ᱟᱢᱟᱜ ᱡᱤᱭᱚᱱ ᱨᱮ ᱨᱟᱹᱥᱠᱟᱹ ᱦᱮᱡ ᱮᱱᱟ, ᱛᱚᱵᱮ ᱜᱮ ᱟᱢ ᱚᱱᱟ ᱫᱷᱚᱨᱚᱢ ᱛᱮᱫᱚᱢ ᱪᱟᱞᱟᱜᱼᱟ᱾ ᱟᱨ ᱵᱟᱠᱷᱟᱡ ᱛᱤᱥ ᱦᱚᱸ ᱵᱟᱢ ᱪᱟᱞᱟᱜᱼᱟ, ᱥᱮ ᱚᱠᱚᱭ ᱦᱚᱸ ᱵᱟᱠᱚ ᱪᱟᱞᱟᱜᱼᱟ᱾ ᱟᱫᱚ ᱱᱚᱣᱟ ᱫᱚ ᱥᱟᱹᱨᱤ ᱠᱟᱛᱷᱟ ᱠᱟᱱᱟ ᱡᱮ ᱯᱚᱭᱥᱟ ᱮᱢ ᱠᱟᱛᱮ ᱫᱚ ᱵᱟᱠᱚ ᱤᱥᱟᱹᱭᱮᱫ ᱠᱚᱣᱟ᱾ ᱤᱥᱟᱹᱭ ᱦᱚᱲ ᱫᱚ ᱜᱤᱨᱡᱟᱹᱜ ᱟᱠᱚ, ᱩᱱ ᱚᱠᱛᱮ ᱨᱮ ᱟᱠᱚ ᱠᱚ ᱪᱟᱸᱫᱟᱭᱮᱫᱟ, ᱫᱟᱱ ᱮᱫᱟ ᱠᱚ᱾ ᱚᱱᱟ ᱫᱟᱱ ᱛᱮᱜᱮ ᱦᱟᱱᱛᱮ ᱱᱟᱛᱮ ᱡᱟᱦᱟᱱᱟᱜ ᱠᱚ ᱠᱟᱹᱢᱤᱭᱟ ᱟᱨ ᱠᱚ ᱟᱠᱚᱨᱮᱱ ᱦᱚᱲ ᱠᱚᱠᱚ ᱜᱚᱲᱚ ᱜᱚᱯᱚᱲᱚ ᱟᱠᱚ ᱠᱟᱱᱟ, ᱥᱮ ᱨᱮᱸᱜᱮᱡ ᱱᱟᱪᱟᱨ ᱦᱚᱲ ᱠᱚ ᱜᱚᱲᱚ ᱟᱠᱚ ᱠᱟᱱᱟ᱾ ᱟᱨ ᱚᱱᱟ ᱜᱚᱲᱚ ᱛᱮᱜᱮ ᱩᱱᱠᱩ ᱫᱚ ᱵᱟᱹᱭ ᱵᱟᱹᱭᱛᱮ ᱟᱠᱚᱣᱟᱜ ᱡᱟᱸᱜᱟ ᱨᱮᱠᱚ ᱛᱤᱸᱜᱩ ᱠᱮᱴᱮᱡᱚᱜ ᱠᱟᱱᱟ᱾ ᱟᱫᱚ ᱚᱱᱟᱜᱮ ᱵᱟᱦᱨᱮ ᱦᱚᱲ ᱥᱮ ᱡᱟᱦᱟᱸᱭ ᱵᱟᱝ ᱠᱚ ᱵᱟᱰᱟᱭ ᱦᱚᱲ ᱫᱚᱠᱚ ᱢᱮᱱᱟ ᱡᱮ ᱢᱮᱱᱛᱮ ᱤᱥᱟᱹᱭ ᱦᱚᱲ ᱫᱚ ᱯᱟᱭᱥᱟ ᱮᱢ ᱠᱟᱛᱮ ᱠᱚ ᱤᱥᱟᱹᱭᱮᱫ ᱠᱚᱣᱟ᱾ ᱱᱚᱣᱟ ᱫᱚ ᱟᱹᱣᱲᱤᱭᱟᱜ ᱠᱚ ᱢᱮᱱ ᱛᱟᱦᱮᱱᱟ᱾ ᱩᱱᱠᱩ ᱫᱚ ᱴᱟᱠᱟ ᱯᱚᱭᱥᱟ, ᱡᱟᱦᱟᱸᱭ ᱦᱚᱲ ᱨᱮᱸᱜᱮᱡ ᱦᱚᱲ, ᱱᱟᱪᱟᱨ ᱦᱚᱲ ᱡᱟᱹᱨᱩᱲᱟᱭ ᱠᱟᱱ ᱠᱷᱟᱡ, ᱩᱱᱤ ᱡᱚᱛᱚ ᱦᱚᱲ ᱛᱮ ᱢᱤᱢᱤᱫ ᱵᱟᱵᱟᱨ ᱴᱟᱠᱟ 5-10 ᱴᱟᱠᱟ ᱠᱟᱛᱮ ᱪᱟᱸᱫᱟ ᱠᱟᱛᱮ ᱩᱱᱤ ᱠᱚ ᱜᱚᱲᱚᱣᱟᱭ ᱠᱟᱱᱟ᱾ ᱟᱢ ᱢᱚᱡᱽ ᱛᱮ ᱛᱟᱦᱮᱱ ᱢᱮ ᱥᱮ ᱟᱢᱟᱜ ᱪᱮᱫ ᱡᱟᱹᱨᱩᱨᱟᱛ ᱢᱮᱱᱟᱜᱼᱟ, ᱚᱱᱟ ᱠᱚ ᱞᱟᱹᱜᱤᱫ ᱩᱱᱤ ᱯᱚᱭᱥᱟ ᱠᱚ ᱮᱢᱟᱭ ᱠᱟᱱᱟ ᱟᱨ ᱚᱸᱰᱮ ᱠᱷᱚᱡ ᱠᱚ ᱦᱟᱨᱟ ᱵᱩᱨᱩᱭᱮᱫᱮᱭᱟ᱾ ᱟᱨ ᱩᱱᱤ ᱫᱚ ᱛᱟᱭᱱᱚᱢ ᱛᱮ ᱵᱟᱹᱭ ᱵᱟᱹᱭ ᱛᱮ ᱴᱷᱤᱠ ᱤᱫᱤᱜ ᱠᱟᱱ ᱠᱷᱟᱡ ᱩᱱᱤ ᱫᱚ ᱢᱚᱡᱽ ᱛᱮ ᱟᱭᱟᱜ ᱡᱤᱭᱚᱱᱮ ᱠᱷᱟᱸᱰᱟᱣ ᱡᱚᱝ ᱠᱟᱱᱟ᱾ ᱟᱫᱚ ᱱᱚᱣᱟ ᱨᱮᱜᱮ ᱠᱚ ᱦᱚᱲ ᱫᱚᱠᱚ ᱢᱮᱱᱟ ᱯᱟᱭᱥᱟ ᱮᱢ ᱠᱟᱛᱮ ᱠᱚ ᱤᱥᱟᱹᱭ ᱠᱮᱫᱮᱭᱟ᱾ ᱚᱱᱟ ᱛᱮᱜᱮ ᱤᱧ ᱢᱮᱱ ᱮᱫᱟ, ᱯᱟᱭᱥᱟ ᱮᱢ ᱠᱟᱛᱮ ᱡᱟᱦᱟᱸᱭ ᱦᱚᱲ ᱫᱷᱚᱨᱚᱢ ᱵᱟᱢ ᱵᱚᱫᱚᱞ ᱦᱚᱪᱚ ᱫᱟᱲᱮᱭᱟᱭᱟ ᱥᱮ ᱵᱟᱭ ᱵᱚᱫᱚᱞᱚᱜᱼᱟ ᱩᱱᱤ ᱫᱚ ᱡᱤᱱᱫᱮᱜᱤ ᱨᱮ᱾ ᱟᱵᱚ ᱵᱚᱱ ᱴᱨᱟᱭ ᱞᱮᱜᱟᱭ ᱢᱟ, ᱡᱟᱦᱟᱸᱭ ᱦᱚᱲ ᱯᱟᱭᱥᱟ ᱮᱢ ᱠᱟᱛᱮ ᱛᱤᱱ ᱦᱟᱹᱨᱤᱡ ᱟᱢ ᱥᱟᱞᱟᱜ ᱮ ᱪᱮᱫ ᱮ ᱪᱤᱠᱟᱹᱭᱮᱫᱟ᱾ ᱟᱵᱚ ᱯᱟᱭᱥᱟ ᱠᱚᱵᱚᱱ ᱦᱟᱛᱟᱣ ᱮᱫᱟ, ᱡᱟᱦᱟᱱᱟᱜ ᱜᱮᱵᱚᱱ ᱠᱟᱹᱢᱤᱭᱮᱫᱟ, ᱡᱟᱦᱟᱸᱭ ᱦᱚᱲᱟᱜ ᱯᱟᱭᱥᱟ ᱵᱚᱱ ᱦᱟᱛᱟᱣ ᱮᱫᱟ, ᱢᱮᱱᱠᱷᱟᱱ ᱛᱤᱱ ᱦᱟᱹᱵᱤᱡ ᱵᱚᱱ ᱠᱟᱹᱢᱤ ᱠᱮᱫᱟ ᱩᱱ ᱦᱟᱹᱵᱤᱡ ᱜᱮ, ᱥᱮᱛᱟᱜ ᱠᱷᱚᱱ ᱟᱹᱭᱩᱵ ᱦᱟᱹᱵᱤᱡ ᱵᱚᱱ ᱠᱟᱹᱢᱤᱭᱟ, ᱟᱨ ᱠᱟᱹᱢᱤ ᱠᱮᱫ ᱠᱷᱟᱡ ᱚᱱᱟ ᱠᱩᱲᱟᱹᱭ ᱵᱚᱱ ᱧᱟᱢ ᱠᱮᱫᱟ᱾ ᱛᱚ ᱤᱱ ᱦᱤᱞᱳᱜ, ᱤᱱ ᱦᱟᱹᱵᱤᱡ ᱜᱮ᱾ ᱡᱩᱫᱤ ᱯᱟᱭᱥᱟ ᱵᱟᱭ ᱮᱢᱟᱢᱟ, ᱛᱚᱵᱮ ᱩᱱᱤ ᱴᱷᱮᱡ ᱠᱟᱹᱢᱤ ᱵᱟᱢ ᱪᱟᱞᱟᱜᱼᱟ᱾ ᱟᱫᱚ ᱯᱟᱭᱥᱟ ᱛᱮᱫᱚ ᱚᱱᱮ ᱤᱱᱟᱹᱜ ᱵᱷᱳᱨ ᱜᱮᱵᱚᱱ ᱡᱟᱦᱟᱱᱟᱜ ᱵᱚᱱ ᱠᱟᱹᱢᱤ ᱫᱟᱲᱮᱭᱟᱜᱼᱟ᱾ ᱡᱩᱫᱤ ᱯᱟᱭᱥᱟ ᱛᱮ ᱡᱟᱦᱟᱱᱟᱜ ᱥᱟᱢᱟᱱ ᱵᱚᱱ ᱦᱟᱛᱟᱣ ᱮᱫᱟ, ᱯᱟᱭᱥᱟ ᱛᱮ ᱥᱟᱢᱟᱱ ᱵᱚᱱ ᱦᱟᱛᱟᱣ ᱮᱫᱟ, ᱥᱩᱱᱩᱢ, ᱥᱟᱵᱚᱱ, ᱵᱩᱞᱩᱝ, ᱛᱤᱱᱟᱹᱜ ᱫᱤᱱ, ᱚᱱᱟ ᱛᱤᱱᱟᱹᱜ ᱫᱤᱱ ᱪᱟᱞᱟᱜᱼᱟ, ᱤᱱᱟᱹᱜ ᱫᱤᱱ ᱜᱮ᱾ ᱯᱟᱭᱥᱟ ᱛᱮᱭᱟᱜ ᱫᱚ ᱰᱷᱮᱨ ᱫᱤᱱ ᱫᱚ ᱵᱟᱝ ᱪᱟᱞᱟᱜᱼᱟ᱾ ᱞᱟᱭᱤᱯᱷ ᱴᱟᱭᱤᱢ ᱥᱮ ᱡᱤᱱᱫᱮᱜᱤ ᱵᱷᱳᱨ ᱥᱮ ᱡᱤᱭᱚᱱ ᱵᱷᱳᱨ ᱫᱚ ᱚᱠᱟᱴᱟᱜ ᱡᱤᱱᱤᱥ ᱜᱮ ᱵᱟᱝ ᱪᱟᱞᱟᱜᱼᱟ᱾ ᱚᱱᱠᱟ ᱜᱮ ᱡᱩᱫᱤ ᱟᱢ ᱯᱟᱭᱥᱟ ᱛᱮ ᱡᱟᱦᱟᱸᱭ ᱦᱚᱲᱮᱢ ᱦᱟᱛᱟᱣ ᱠᱟᱫᱮᱭᱟ, ᱛᱚᱵᱮ ᱫᱚ ᱩᱱᱤ ᱫᱚ ᱥᱮᱢ ᱴᱟᱭᱤᱢ ᱞᱟᱹᱜᱤᱫ, ᱠᱩᱪ ᱥᱚᱢᱚᱭ ᱞᱟᱹᱜᱤᱫ, ᱩᱱᱤ ᱦᱚᱲ ᱫᱚ ᱟᱢ ᱥᱟᱞᱟᱜ ᱡᱤᱱᱫᱮᱜᱤ ᱵᱷᱳᱨ ᱵᱟᱭ ᱛᱟᱦᱮᱸ ᱫᱟᱲᱮᱭᱟᱜᱼᱟ᱾ ᱛᱚ ᱚᱱᱠᱟᱱ ᱠᱟᱛᱷᱟ ᱫᱚ ᱵᱟᱝ ᱠᱟᱱᱟ᱾ ᱤᱥᱟᱹᱭ ᱦᱚᱲ ᱫᱚ ᱡᱚᱵᱚᱨᱡᱚᱥᱛᱤ ᱠᱤᱥᱤ ᱦᱚᱲ ᱦᱚᱸ ᱵᱟᱠᱚ ᱤᱥᱟᱹᱭᱮᱫ ᱠᱚᱣᱟ, ᱟᱨ ᱵᱟᱝ ᱫᱚ ᱯᱟᱭᱥᱟ ᱴᱟᱠᱟ ᱮᱢ ᱠᱟᱛᱮ ᱠᱚ ᱤᱥᱟᱹᱭ ᱦᱚᱪᱚᱭᱮᱫ ᱠᱚᱣᱟ᱾ ᱱᱚᱣᱟ ᱡᱟᱦᱟᱸ ᱯᱷᱟᱭᱞᱟᱜ ᱠᱟᱱᱟ, ᱟᱯᱷᱣᱟᱦ ᱠᱟᱱᱟ ᱱᱚᱣᱟ ᱫᱚ, ᱡᱮ ᱢᱮᱱᱛᱮ ᱤᱥᱟᱹᱭ ᱦᱚᱲ ᱯᱟᱭᱥᱟ ᱠᱚ ᱮᱢ ᱠᱟᱛᱮ ᱠᱚ ᱤᱥᱟᱹᱭᱮᱫ ᱠᱚᱣᱟ, ᱱᱚᱝᱠᱟ ᱫᱚ ᱠᱟᱹᱵᱷᱤ ᱵᱟᱝ ᱦᱩᱭ ᱫᱟᱲᱮᱭᱟᱜᱼᱟ ᱟᱨ ᱵᱟᱝ ᱦᱩᱭᱩᱜ ᱠᱟᱱᱟ, ᱟᱨ ᱵᱟᱝ ᱫᱚ ᱦᱟᱯᱮᱱ ᱫᱤᱱ ᱨᱮᱦᱚᱸ ᱦᱩᱭᱩᱜᱼᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱵᱮᱥ ᱵᱟᱹᱲᱤᱡ, ᱛᱚᱵᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱥᱟᱱᱟᱢ ᱠᱚᱜᱮ ᱤᱧ ᱥᱮᱱ ᱠᱷᱚᱱ ᱢᱟ ᱟᱨᱦᱚᱸ ᱢᱤᱫ ᱫᱷᱟᱣ ᱢᱩᱪᱟᱹᱫ ᱡᱚᱦᱟᱨ᱾